ᱠᱟᱞᱪᱟᱨ ᱱᱤᱭᱮ ᱜᱮᱵᱚ ᱨᱤᱥᱟᱨᱪᱟ᱾ ᱜᱚᱢᱠᱮ ᱮᱦᱚᱵ ᱨᱮ ᱪᱮᱫ ᱮ ᱞᱟᱹᱭ ᱠᱮᱜᱼᱟ, ᱢᱤᱫᱴᱤᱡ ᱡᱤᱱᱤᱥ ᱯᱮ ᱵᱩᱡᱷᱟᱹᱣ ᱞᱮᱜᱼᱟ? ᱯᱚᱨᱚᱵᱽ ᱯᱩᱱᱟᱹᱭ ᱱᱤᱭᱮ ᱢᱤᱫᱴᱤᱡ ᱮᱦᱚᱵ ᱨᱮ ᱵᱟᱨ ᱯᱮ ᱞᱟᱹᱭᱤᱱ ᱮ ᱨᱚᱲ ᱠᱮᱜᱼᱟ, ᱚᱱᱟ ᱛᱤᱱᱟᱹᱜ ᱦᱚᱲᱟᱜ ᱢᱚᱱᱮ ᱢᱮᱱᱟᱜᱼᱟ, ᱢᱟ ᱞᱟᱹᱭ ᱯᱮ᱾ ᱥᱮ ᱱᱤᱛᱚᱜ ᱛᱮᱜᱮ ᱯᱮ ᱦᱤᱲᱤᱧ ᱠᱮᱜᱼᱟ? ᱤᱧ ᱴᱷᱮᱱ ᱫᱚ ᱨᱮᱠᱚᱨᱰ ᱢᱮᱱᱟᱜᱼᱟ, ᱨᱮᱠᱚᱨᱰ ᱠᱟᱛᱮ ᱤᱧ ᱨᱤᱯᱞᱮ ᱠᱟᱛᱮᱧ ᱟᱸᱡᱚᱢ ᱦᱚᱪᱚ ᱫᱟᱲᱮᱭᱟᱯᱮᱭᱟ᱾ ᱤᱧ ᱫᱚ ᱥᱚᱸᱜᱮᱧ ᱥᱟᱵ ᱠᱮᱜᱼᱟ ᱚᱱᱟ ᱠᱟᱛᱷᱟ᱾ ᱮᱦᱚᱵ ᱨᱮᱱᱟᱝ ᱠᱤᱪᱷᱩᱜᱟᱱ ᱞᱟᱹᱭᱤᱱ ᱢᱟ ᱩᱭᱦᱟᱹᱨ ᱯᱮ, ᱟᱨ ᱠᱤᱪᱷᱩ ᱟᱹᱰᱤ ᱱᱟᱯᱟᱭ ᱠᱟᱛᱷᱟᱭ ᱨᱚᱲ ᱞᱮᱜᱼᱟ ᱟᱵᱚᱣᱟᱜ ᱯᱟᱨᱟᱵᱽ ᱯᱩᱱᱟᱹᱭ, ᱢᱟᱱᱮ ᱯᱟᱨᱟᱵᱽ ᱯᱩᱱᱟᱹᱭ ᱨᱮᱱᱟᱝ ᱢᱤᱫᱴᱤᱡ ᱠᱚᱱᱥᱮᱯᱴ ᱱᱤᱭᱮ᱾ ᱟᱵᱚᱣᱟᱜ ᱫᱚ ᱥᱮᱵᱟ, ᱟᱵᱚᱣᱟᱜ ᱟᱹᱨᱤᱪᱟᱹᱞᱤ ᱫᱚ ᱥᱮᱵᱟ ᱨᱮᱱᱟᱝ ᱟᱹᱨᱤᱪᱟᱹᱞᱤ ᱠᱟᱱᱟ᱾ ᱵᱟᱫ ᱵᱟᱹᱠᱤ ᱫᱚ ᱚᱠᱟ ᱚᱠᱟ ᱞᱮᱠᱟ ᱠᱚ ᱵᱚᱸᱜᱟᱭᱟ, ᱤᱧ ᱢᱟ ᱚᱱᱟᱨᱮ ᱪᱟᱞᱟᱣ ᱜᱮ ᱵᱟᱹᱧ ᱪᱟᱞᱟᱜᱼᱟ᱾ ᱛᱮᱦᱮᱧ ᱟᱢ ᱡᱩᱫᱤ ᱠᱟᱞᱪᱟᱨ ᱮᱢ ᱩᱫᱩᱜᱟ, ᱟᱢ ᱪᱮᱫ ᱞᱮᱠᱟ ᱠᱟᱞᱪᱟᱨ ᱮᱢ ᱩᱫᱩᱜᱟ? ᱟᱢᱟᱜ ᱠᱟᱞᱪᱟᱨ ᱨᱮᱱᱟᱝ, ᱤᱧ ᱡᱩᱫᱤ ᱱᱚᱰᱮᱧ ᱢᱮᱱᱟ, ᱟᱢ ᱟᱢᱟᱜ ᱠᱟᱞᱪᱟᱨ ᱨᱮᱱᱟᱝ ᱯᱨᱮᱡᱮᱱᱴᱮᱥᱚᱱ ᱠᱚᱨᱟᱣ ᱢᱮ, ᱟᱢᱟᱜ ᱠᱟᱞᱪᱟᱨᱟᱞ ᱯᱨᱮᱡᱮᱱᱴᱮᱥᱚᱱ ᱠᱚᱨᱟᱣ ᱢᱮ, ᱪᱮᱫ ᱮᱢ ᱯᱨᱮᱡᱮᱱᱴᱟ ᱟᱢ ᱫᱚ? ᱟᱞᱮ ᱫᱚ ᱱᱚᱝᱠᱟ ᱞᱮ ᱵᱟᱦᱟᱜᱼᱟ, ᱱᱚᱝᱠᱟ ᱞᱮ ᱥᱚᱦᱨᱟᱭᱚᱜᱼᱟ, ᱱᱚᱝᱠᱟ ᱞᱮ ᱤᱭᱟᱹᱜᱼᱟ᱾ ᱱᱚᱣᱟ ᱢᱟ ᱯᱟᱨᱴ ᱚᱯᱷ ᱠᱟᱞᱪᱟᱨ ᱦᱩᱭᱱᱟ᱾ ᱯᱨᱮᱡᱮᱱᱴᱮᱥᱚᱱ ᱪᱮᱫ ᱞᱮᱠᱟ ᱵᱚ ᱠᱚᱨᱟᱣᱟ? ᱡᱚᱠᱷᱚᱱ ᱦᱚᱞᱟ ᱢᱟᱦᱫᱮᱨᱟᱜ ᱠᱟᱛᱷᱟᱧ ᱞᱟᱹᱭ ᱟᱯᱮ ᱠᱟᱱᱟ, ᱱᱚᱰᱮ ᱢᱤᱫᱴᱤᱡ ᱨᱤᱯᱳᱨᱴᱟᱨ ᱮ ᱦᱮᱡ ᱮᱱᱟ᱾ ᱨᱤᱯᱳᱨᱴᱟᱨ ᱧᱩᱛᱩᱢ ᱢᱟᱥᱮ ᱩᱭᱦᱟᱹᱨ ᱢᱮ, ᱚᱱᱤᱨᱩদ্ধ ᱢᱟᱦᱟᱛᱚ, ᱚᱱᱤᱨᱩদ্ধ ᱜᱮᱛᱚ᱾ ᱢᱤᱫᱴᱤᱡ ᱥᱟᱨ ᱥᱟᱞᱟᱜ ᱞᱤᱧ ᱫᱩᱲᱩᱵ ᱟᱠᱟᱱᱟ, ᱟᱹᱰᱤ ᱦᱚᱲ ᱞᱮ ᱫᱩᱲᱩᱵ ᱟᱠᱟᱱᱟ᱾ ᱟᱫᱚ ᱠᱩᱞᱤ ᱠᱮᱫ ᱞᱮᱭᱟ ᱡᱮ ᱪᱮᱫ ᱪᱮᱫ ᱴᱚᱯᱤᱠ ᱱᱤᱭᱮ ᱯᱟᱲᱦᱟᱣ ᱦᱩᱭᱩᱜ ᱠᱟᱱᱟ᱾ ᱟᱫᱚ ᱢᱤᱢᱤᱫᱴᱟᱝ ᱴᱚᱯᱤᱠ ᱮ ᱞᱟᱹᱭᱟᱭ ᱠᱟᱱᱟ ᱥᱟᱨ᱾ ᱟᱫᱚ ᱢᱮᱱᱟ, "ᱱᱚᱝᱠᱟ ᱫᱚ ᱟᱞᱚᱢ ᱞᱟᱹᱭᱟᱹᱧᱟ, ᱱᱚᱝᱠᱟ ᱫᱚ ᱟᱞᱚᱢ ᱞᱟᱹᱭᱟᱹᱧᱟ᱾" ᱚᱠᱚᱭ ᱥᱟᱨ ᱠᱟᱱᱟ ᱵᱟᱹᱧ ᱞᱟᱹᱭ ᱟᱯᱮ ᱠᱟᱱᱟ᱾ ᱢᱮᱱᱮᱫᱼᱟᱭ ᱠᱟᱞᱪᱟᱨ ᱨᱮᱱᱟᱝ ᱛᱤᱱᱟᱹᱜ ᱯᱟᱨᱴ ᱢᱮᱱᱟᱜᱼᱟ, ᱦᱮᱸ, ᱥᱳᱥᱟᱞ ᱨᱮᱱᱟᱝ ᱪᱮᱫ ᱪᱮᱫ ᱚᱠᱟ ᱞᱮᱠᱟᱱ ᱯᱟᱨᱴ ᱢᱮᱱᱟᱜᱼᱟ, ᱢᱮᱛᱷᱥ ᱨᱮᱱᱟᱝ ᱛᱤᱱᱟᱹᱜ ᱯᱟᱨᱴ ᱢᱮᱱᱟᱜᱼᱟ, ᱟᱢ ᱢᱤᱢᱤᱫᱴᱟᱝ ᱢᱟᱱᱮ ᱤᱭᱟᱹᱨᱮ, ᱠᱟᱞᱪᱟᱨ ᱦᱩᱭᱱᱟ, ᱥᱳᱥᱟᱞ ᱦᱩᱭᱱᱟ, ᱮᱰᱢᱤᱱᱤᱥᱴᱨᱮᱥᱚᱱ ᱦᱩᱭᱱᱟ, ᱟᱢ ᱚᱠᱟ ᱚᱠᱟ ᱯᱟᱨᱴ ᱨᱮ ᱪᱮᱫ ᱪᱮᱫ ᱯᱮ ᱠᱚᱨᱟᱣᱮᱫᱼᱟ? ᱢᱤᱫᱴᱟᱝ ᱯᱟᱨᱴ ᱨᱮ ᱥᱮ ᱫᱚᱢᱮ ᱰᱷᱮᱨ ᱢᱮᱱᱟᱜᱼᱟ, ᱢᱤᱫᱴᱟᱝ ᱨᱮᱫᱚ ᱠᱚᱢ ᱢᱮᱱᱟᱜᱼᱟ, ᱚᱱᱠᱟ ᱫᱚ ᱵᱟᱝ᱾ ᱤᱧ ᱫᱚ ᱢᱤᱢᱤᱫᱴᱟᱝ ᱞᱟᱹᱭᱟᱹᱧ ᱢᱮ ᱡᱮ ᱱᱚᱣᱟ ᱫᱚ ᱟᱞᱮᱭᱟᱜ ᱥᱳᱥᱟᱞ ᱨᱮᱫᱚ ᱱᱚᱣᱟ ᱱᱚᱣᱟ ᱞᱮ ᱠᱚᱨᱟᱣᱮᱫᱼᱟ, ᱠᱟᱞᱪᱟᱨ ᱨᱮ ᱱᱚᱣᱟ ᱱᱚᱣᱟ ᱞᱮ ᱠᱚᱨᱟᱣᱮᱫᱼᱟ, ᱱᱚᱣᱟ ᱢᱮᱛᱷ ᱨᱮᱞᱮ ᱠᱚᱨᱟᱣᱮᱫᱼᱟ, ᱱᱚᱣᱟ ᱤᱱᱵᱷᱟᱭᱨᱚᱱᱢᱮᱱᱴ ᱨᱮᱞᱮ ᱠᱚᱨᱟᱣᱮᱫᱼᱟ, ᱱᱚᱣᱟ ᱫᱚ ᱱᱚᱣᱟ ᱞᱮ ᱠᱚᱨᱟᱣᱮᱫᱼᱟ, ᱱᱚᱝᱠᱟ ᱞᱟᱹᱭᱟᱹᱧ ᱢᱮ ᱤᱧ ᱫᱚ᱾ ᱚᱱᱟᱨᱮ ᱠᱟᱹᱡ ᱜᱷᱟᱹᱲᱤᱡ ᱞᱮ ᱟᱞᱮ ᱠᱷᱩᱫ, ᱠᱟᱨᱚᱱ ᱚᱱᱟ ᱞᱮᱠᱟᱛᱮ ᱥᱮᱴᱤᱝ ᱵᱟᱭ ᱛᱟᱦᱮᱸ ᱠᱟᱱᱟ᱾ ᱩᱱᱤ ᱢᱮᱱ ᱠᱮᱜᱼᱟᱭ ᱟᱨ ᱢᱤᱫᱴᱟᱝ ᱠᱟᱛᱷᱟ, ᱢᱮᱱᱮᱜᱼᱟᱭ, ᱟᱨ ᱱᱤᱭᱩᱡᱽ ᱯᱮᱯᱟᱨ ᱨᱮᱫᱚ ᱢᱮᱱᱮ ᱮᱠᱷᱮᱱ ᱫᱤᱠᱩ ᱠᱚ ᱫᱩᱲᱩᱵ ᱟᱠᱟᱱᱟ ᱪᱮᱛᱟᱱ ᱨᱮ᱾ ᱩᱱᱤ ᱫᱚ ᱤᱧ ᱵᱩᱡᱷᱟᱹᱣ ᱦᱩᱭᱟᱹᱧᱟ ᱡᱮ ᱱᱚᱣᱟ ᱨᱮᱱᱟᱝ ᱣᱮᱴᱮᱡᱽ ᱛᱤᱱᱟᱹᱜᱼᱟ, ᱟᱨ ᱣᱮᱴᱮᱡᱽ ᱡᱩᱫᱤ ᱵᱟᱢ ᱩᱫᱩᱜ ᱫᱟᱲᱮᱭᱟᱜᱼᱟ, ᱯᱮᱯᱟᱨ ᱨᱮᱫᱚ ᱟᱢᱟᱜ ᱠᱟᱛᱷᱟ ᱵᱟᱭ ᱪᱷᱟᱯᱟᱜᱼᱟ᱾ ᱟᱵᱚᱣᱟᱜ ᱠᱟᱛᱷᱟ ᱠᱚ ᱪᱮᱫᱟᱜ ᱵᱟᱠᱚ ᱪᱷᱟᱯᱟᱭᱮᱜᱼᱟ? ᱵᱟᱹᱲᱤᱡ ᱡᱤᱱᱤᱥ ᱭᱟ ᱛᱚ ᱫᱚᱢᱮ ᱵᱟᱹᱲᱤᱡ ᱢᱮ ᱟᱨ ᱵᱟᱠᱷᱟᱱ ᱫᱚᱢᱮ ᱵᱷᱟᱹᱜᱤ ᱢᱮ, ᱛᱚᱵᱮ ᱮᱱᱟᱝ ᱜᱮ ᱟᱢ ᱠᱚ ᱪᱷᱟᱯᱟ ᱢᱮᱭᱟ᱾ ᱵᱟᱹᱲᱤᱡ ᱫᱚ ᱟᱠᱚᱣᱟᱜ ᱤᱭᱟᱹ ᱠᱷᱟᱹᱛᱤᱨ, ᱦᱮᱸ, ᱦᱚᱲ ᱛᱚ ᱚᱱᱟᱨᱮ ᱢᱚᱡᱟ ᱠᱚ ᱧᱟᱢᱟ᱾ ᱟᱨ ᱫᱚᱢᱮᱢ ᱵᱷᱟᱹᱜᱤᱭᱟ, ᱛᱚᱵᱮ ᱮᱱᱟᱝ ᱛᱟᱞᱟᱢᱟᱞᱟ ᱨᱮᱱᱟᱜ ᱫᱚ ᱡᱟᱭᱜᱟ ᱵᱟᱹᱱᱩᱜ ᱟᱱᱟ᱾ ᱛᱟᱦᱚᱞᱮ ᱵᱷᱟᱹᱜᱤ ᱚᱠᱟ ᱞᱮᱠᱟ ᱵᱚ ᱯᱨᱮᱡᱮᱱᱴ ᱫᱟᱲᱮᱭᱟᱜᱼᱟ, ᱚᱠᱟ ᱞᱮᱠᱟ ᱩᱱᱤ ᱵᱚ ᱵᱩᱡᱷᱟᱹᱣ ᱫᱟᱲᱮᱭᱟᱜᱼᱟ, ᱩᱱᱤ ᱤᱱᱟᱹ ᱠᱟᱛᱷᱟ ᱜᱮ ᱢᱮᱱ ᱠᱮᱜᱼᱟ᱾ ᱨᱤᱥᱮᱱᱴᱟᱜ ᱱᱮᱰᱮ ᱦᱚᱞᱟ ᱢᱟᱦᱫᱮᱨᱟᱜ ᱠᱟᱛᱷᱟᱧ ᱞᱟᱹᱭ ᱟᱯᱮ ᱠᱟᱱᱟ᱾ ᱟᱵᱚ ᱵᱟᱵᱚ ᱜᱟᱱᱮᱜᱼᱟ, ᱮᱦᱚᱵ ᱠᱷᱚᱱ ᱱᱚᱣᱟ ᱠᱟᱛᱷᱟᱧ ᱞᱟᱹᱭᱟ, ᱟᱵᱚ ᱯᱨᱮᱡᱮᱱᱴᱮᱥᱚᱱ ᱵᱟᱵᱚ ᱜᱟᱱᱮᱜᱼᱟ᱾ ᱚᱠᱟ ᱞᱮᱠᱟ ᱵᱚ ᱯᱨᱮᱡᱮᱱᱴᱮᱥᱚᱱᱟ, ᱚᱱᱟ ᱯᱨᱮᱡᱮᱱᱴᱮᱥᱚᱱ ᱟᱵᱚ ᱢᱟ ᱞᱟᱠᱪᱟᱨ ᱟᱠᱷᱲᱟ ᱢᱟᱱᱮ ᱜᱮ ᱤᱧ ᱫᱚᱧ ᱞᱟᱹᱭ ᱟᱯᱮ ᱠᱟᱱᱟ ᱮᱱᱮᱡ ᱥᱮᱨᱮᱧ, ᱫᱚᱝ ᱠᱮᱜᱼᱟᱢ, ᱞᱟᱜᱽᱬᱮ ᱠᱮᱜᱼᱟᱢ, ᱦᱟᱱᱟ ᱠᱮᱜᱼᱟᱢ, ᱱᱟᱣᱟ ᱠᱮᱜᱼᱟᱢ, ᱢᱮᱱᱠᱷᱟᱱ ᱚᱱᱟ ᱡᱤᱱᱤᱥ ᱨᱮ ᱪᱮᱫ ᱵᱷᱤᱛᱤᱨ ᱠᱟᱛᱷᱟ ᱢᱮᱱᱟᱜᱼᱟ, ᱱᱚᱣᱟ ᱛᱤᱱᱟᱹᱜ ᱵᱚ ᱚᱰᱚᱠ ᱟᱠᱟᱜᱼᱟ? ᱤᱧ ᱢᱮᱱᱮᱫ ᱟᱹᱧ ᱞᱟᱜᱽᱬᱮ ᱮᱱᱮᱡ ᱟᱠᱷᱲᱟ ᱥᱮ ᱞᱟᱜᱽᱬᱮ ᱮᱱᱮᱡ, ᱞᱟᱜᱽᱬᱮ ᱮᱱᱮᱡ ᱨᱮ ᱟᱯᱮ ᱛᱤᱱᱟᱹᱜ ᱚᱱᱟ ᱨᱮᱱᱟᱝ ᱵᱷᱤᱛᱨᱤ ᱠᱟᱛᱷᱟ ᱯᱮ ᱚᱰᱚᱠ ᱟᱠᱟᱜᱼᱟ? ᱵᱷᱟᱹᱜᱤ ᱡᱤᱱᱤᱥ ᱦᱚᱸ ᱦᱩᱭ ᱫᱟᱲᱮᱭᱟᱜᱼᱟ, ᱵᱟᱹᱲᱤᱡ ᱡᱤᱱᱤᱥ ᱦᱚᱸ ᱦᱩᱭ ᱫᱟᱲᱮᱭᱟᱜᱼᱟ᱾ ᱵᱟᱹᱲᱤᱡ ᱡᱤᱱᱤᱥ ᱫᱚ 2 ᱢᱤᱱᱤᱴ ᱨᱮ ᱚᱰᱚᱠᱚᱜᱼᱟ, ᱢᱮᱱᱠᱷᱟᱱ ᱵᱷᱟᱹᱜᱤ ᱡᱤᱱᱤᱥ ᱚᱰᱚᱠ ᱠᱚᱨᱛᱮ ᱜᱮᱞᱮ ᱚᱱᱟ ᱨᱮ ᱵᱚᱦᱚᱜ ᱞᱟᱜᱟᱣ ᱦᱩᱭᱩᱜᱼᱟ᱾ ᱟᱵᱚ ᱪᱮᱫ ᱵᱚ ᱯᱨᱮᱡᱮᱱᱴᱟ? ᱯᱨᱮᱡᱮᱱᱴ ᱵᱟᱵᱚ ᱜᱟᱱᱮᱜᱼᱟ᱾ ᱮᱱᱟᱝ ᱨᱤᱧ ᱢᱮᱱᱮᱜᱼᱟ ᱡᱮ ᱱᱚᱞᱮᱡᱽ ᱨᱮᱱᱟᱜ ᱡᱟᱦᱟᱸ ᱯᱨᱮᱡᱮᱱᱴᱮᱥᱚᱱ ᱠᱟᱱᱟ, ᱛᱮᱦᱮᱧ ᱤᱧ ᱢᱤᱫᱴᱮᱡ ᱠᱟᱛᱷᱟ ᱞᱟᱹᱭᱟᱹᱧ ᱯᱮ, ᱵᱚᱸᱜᱟ ᱵᱩᱨᱩ ᱥᱮᱫ ᱫᱚ ᱵᱟᱹᱧ ᱪᱟᱞᱟᱜᱼᱟ, ᱢᱮᱱᱠᱷᱟᱱ ᱚᱱᱟ ᱨᱮᱱᱟᱝ ᱨᱤᱞᱮᱴᱮᱰ ᱜᱤᱧ ᱪᱟᱞᱟᱜᱼᱟ᱾ ᱟᱵᱚᱣᱟᱜ ᱵᱚᱸᱜᱟ ᱵᱩᱨᱩ ᱱᱤᱭᱟᱹ ᱵᱤᱥᱥᱚ ᱞᱮᱵᱮᱞ ᱨᱮ ᱪᱮᱫ ᱵᱚ ᱯᱨᱮᱡᱮᱱᱴᱟ? ᱥᱟᱯᱳᱡᱽ ᱱᱚᱰᱮ ᱠᱷᱚᱱ ᱠᱚ ᱤᱭᱟᱹ ᱠᱮᱫ ᱵᱚᱱᱟ, UN ᱨᱮ ᱢᱤᱫᱴᱟᱝ ᱯᱨᱮᱡᱮᱱᱴᱮᱥᱚᱱ ᱮᱢ ᱯᱮ, ᱴᱷᱤᱠ ᱜᱮᱭᱟ? ᱛᱟᱦᱚᱞᱮ ᱟᱯᱮᱭᱟᱜ ᱠᱳᱣᱟᱞᱤᱴᱤ ᱪᱮᱫ ᱢᱮᱱᱟᱜᱼᱟ? ᱟᱯᱮᱭᱟᱜ ᱵᱚᱸᱜᱟ ᱵᱩᱨᱩ ᱨᱮ ᱠᱳᱣᱟᱞᱤᱴᱤ ᱪᱮᱫ ᱢᱮᱱᱟᱜᱼᱟ? ᱤᱧ ᱫᱚ ᱪᱮᱫ ᱞᱮᱠᱟ ᱯᱮ ᱵᱚᱸᱜᱟ ᱵᱩᱨᱩᱭᱟ, ᱚᱱᱟ ᱫᱚ ᱚᱠᱚᱭ ᱥᱟᱞᱟᱜ ᱢᱚᱛᱞᱚᱵ ᱵᱟᱹᱱᱩᱜᱼᱟ᱾ ᱡᱮ ᱡᱟᱨᱟᱜ ᱥᱚᱢᱟᱡᱽ ᱨᱮ ᱟᱞᱟᱫᱟ ᱟᱞᱟᱫᱟ ᱟᱠᱚᱣᱟᱜ ᱠᱟᱱᱟ, ᱨᱩᱰᱤᱵᱟᱫᱤ ᱦᱩᱭᱮᱱ, ᱵᱷᱟᱹᱜᱤ ᱦᱩᱭᱮᱱ, ᱟᱠᱚᱣᱟᱜ ᱠᱟᱱᱟ ᱢᱟᱱᱮ ᱟᱠᱚᱣᱟᱜ ᱠᱟᱱᱟ᱾ ᱢᱮᱱᱠᱷᱟᱱ ᱚᱱᱟᱨᱮ ᱤᱱᱴᱟᱨᱱᱮᱥᱱᱟᱞ ᱞᱮᱵᱮᱞ ᱨᱮ ᱚᱱᱟ ᱨᱮᱱᱟᱝ ᱪᱮᱫ ᱤᱭᱟᱹ ᱯᱮ ᱮᱢᱮᱜᱼᱟ, ᱥᱚᱱᱫᱮᱥ ᱯᱮ ᱮᱢᱮᱜᱼᱟ? ᱪᱮᱫ ᱵᱚ ᱥᱚᱫᱚᱨᱟ ᱟᱵᱚ? ᱟᱵᱚᱣᱟᱜ ᱡᱟᱦᱮᱨ ᱵᱚᱸᱜᱟ ᱵᱩᱨᱩ ᱱᱤᱭᱮ ᱢᱟᱥᱮ ᱞᱟᱹᱭ ᱯᱮ᱾ ᱪᱮᱫ ᱵᱚ ᱥᱚᱫᱚᱨᱟ? ᱡᱟᱦᱟᱸ ᱫᱚ ᱚᱠᱟ ᱡᱟᱭᱜᱟ ᱨᱮᱦᱚᱸ ᱵᱟᱠᱚ ᱠᱟᱴᱟᱣ ᱫᱟᱲᱮᱭᱟᱵᱚᱱᱟ, ᱱᱚᱣᱟ ᱫᱚ ᱵᱟᱝ ᱜᱟᱱᱚᱜᱼᱟ, ᱚᱱᱠᱟᱱᱟᱜ ᱪᱮᱫ ᱡᱤᱱᱤᱥ ᱵᱚ ᱥᱚᱫᱚᱨᱟ ᱟᱵᱚ? ᱞᱟᱹᱭ ᱯᱮ ᱢᱟᱥᱮ᱾ ᱤᱧ ᱵᱷᱩᱞ ᱦᱚᱧ ᱦᱩᱭ ᱫᱟᱲᱮᱭᱟᱜᱼᱟ᱾ ᱯᱨᱟᱠᱨᱤᱛᱤᱠ ᱯᱩᱡᱟᱹᱜ ᱠᱟᱱᱟᱞᱮ ᱟᱞᱮ ᱫᱚ, ᱢᱟᱱᱮ ᱵᱤᱨ ᱵᱩᱨᱩ ᱨᱮ ᱦᱚᱲ ᱠᱟᱱᱟᱞᱮ ᱟᱨ ᱪᱮᱫ᱾ ᱜᱩᱰ᱾ ᱠᱟᱹᱡ ᱦᱟᱛ ᱛᱟᱹᱞᱤ ᱧᱚᱜ ᱯᱮ᱾ ᱟᱢ ᱟᱨᱟᱜ ᱥᱟᱺᱰᱤ ᱥᱮ ᱯᱩᱸᱰ ᱥᱟᱺᱰᱤᱢ ᱵᱚᱸᱜᱟᱭ ᱠᱟᱱᱟ, ᱢᱮᱨᱚᱢ, ᱵᱷᱤᱲᱤ, ᱰᱟᱹᱝᱨᱤ, ᱪᱤᱞᱤᱢ ᱵᱚᱸᱜᱟᱭ ᱠᱟᱱᱟ, ᱩᱱᱤ ᱫᱚ ᱚᱱᱟ ᱧᱮᱧᱮᱞ ᱫᱚ ᱵᱟᱭ ᱦᱤᱡᱩᱜ ᱠᱟᱱᱟ᱾ ᱟᱢᱟᱜ ᱵᱚᱸᱜᱟ ᱵᱩᱨᱩ ᱫᱟᱨᱟᱭᱛᱮ ᱵᱚᱸᱜᱟ ᱵᱩᱨᱩ ᱨᱮᱱᱟᱜ ᱪᱮᱫ ᱥᱟᱸᱫᱮᱥᱮᱢ ᱮᱢᱮᱜᱼᱟ? ᱡᱟᱦᱟᱸ ᱛᱤᱥ ᱫᱩᱨᱜᱟᱹ ᱯᱩᱡᱟᱹ ᱚᱠᱛᱚ ᱯᱮᱯᱟᱨ ᱠᱚᱯᱮ ᱯᱟᱲᱦᱟᱣ ᱟᱠᱟᱱᱟ? ᱡᱟᱦᱟᱱᱟᱜ ᱫᱤᱠᱩᱣᱟᱜ ᱵᱚᱸᱜᱟ ᱵᱩᱨᱩ ᱚᱠᱛᱚ ᱯᱮᱯᱟᱨ ᱠᱚᱯᱮ ᱯᱟᱲᱦᱟᱣ ᱟᱠᱟᱱᱟ? ᱵᱮᱥ ᱴᱷᱤᱠ ᱡᱩᱫᱤ ᱵᱟᱯᱮ ᱯᱟᱲᱦᱟᱣ ᱟᱠᱟᱱᱟ, ᱱᱤᱛᱚᱜ ᱫᱚ ᱤᱧ ᱡᱚᱠᱷᱚᱱᱤᱧ ᱢᱮᱱᱮᱜᱼᱟ, ᱢᱤᱫ ᱫᱷᱟᱣ ᱱᱟᱜ ᱚᱱᱟ ᱴᱟᱭᱤᱢ ᱨᱮ ᱯᱟᱲᱦᱟᱜ ᱯᱮ᱾ ᱦᱮᱸ? ᱚᱥᱩᱨ ᱵᱤᱱᱟᱥᱤᱱᱤ ᱢᱟ ᱫᱩᱨᱜᱟ᱾ ᱡᱟᱦᱟᱸ ᱦᱮᱰᱤᱝ ᱠᱚ ᱮᱢᱟ, ᱚᱠᱟ ᱞᱮᱠᱟᱱ ᱦᱮᱰᱤᱝ ᱠᱚ ᱮᱢᱟ, ᱱᱚᱣᱟ ᱢᱤᱫ ᱫᱷᱟᱣ ᱜᱟᱱ ᱟᱯᱮ ᱜᱚᱨ ᱯᱮ ᱮᱢ ᱟᱠᱟᱜᱼᱟ? ᱚᱥᱩᱨ ᱵᱤᱱᱟᱥᱤᱱᱤ ᱢᱟ ᱫᱩᱨᱜᱟ ᱡᱚᱠᱷᱚᱱ ᱦᱮᱰᱤᱝ ᱮ ᱮᱢᱮᱜᱼᱟ, ᱢᱟᱱᱮ ᱢᱟ ᱫᱩᱨᱜᱟ ᱦᱟᱜ ᱤᱭᱟᱹ ᱫᱚ ᱪᱮᱫ ᱠᱟᱱᱟ? ᱚᱥᱩᱨ ᱠᱚ ᱩᱱᱤ ᱫᱚᱭ ᱵᱤᱱᱟᱥ ᱠᱚᱣᱟ᱾ ᱥᱮ ᱥᱩᱫᱷᱩ ᱢᱟ ᱫᱩᱨᱜᱟ ᱫᱚ ᱟᱞᱮ ᱵᱮᱞ ᱥᱟᱠᱟᱢ ᱞᱮ ᱮᱢᱟ, ᱱᱚᱣᱟ ᱞᱮ ᱵᱚᱸᱜᱟ ᱦᱟᱭᱟ, ᱱᱚᱝᱠᱟ ᱠᱟᱛᱮ ᱞᱮ ᱵᱚᱸᱜᱟ ᱦᱟᱭᱟ, ᱱᱚᱝᱠᱟ ᱠᱚ ᱚᱞᱟ ᱯᱮᱯᱟᱨ ᱨᱮ? ᱡᱟᱦᱟᱸ ᱛᱤᱥ ᱯᱮ ᱧᱮᱞ ᱟᱠᱟᱜᱼᱟ? ᱪᱮᱫᱟᱜ? ᱚᱱᱟᱜᱮ ᱟᱵᱚ ᱵᱩᱡᱷᱟᱹᱜ ᱦᱩᱭ ᱟᱵᱚᱣᱟ᱾ ᱟᱵᱚᱣᱟᱜ ᱯᱨᱚᱠᱨᱤᱛ ᱥᱟᱞᱟᱜ ᱡᱟᱦᱟᱸ ᱡᱚᱯᱚᱲᱟᱣ, ᱚᱱᱟᱨᱮ ᱥᱚᱢᱟᱡᱽ ᱨᱮ, ᱫᱤᱥᱚᱢ ᱨᱮ ᱚᱠᱟ ᱞᱮᱠᱟ ᱵᱷᱟᱹᱜᱤ ᱦᱩᱭᱩᱜᱼᱟ᱾ ᱟᱨᱮ, ᱱᱮᱪᱟᱨ ᱵᱚ ᱵᱟᱧᱪᱟᱣᱟ, ᱛᱚᱵᱮ ᱛᱚ ᱡᱤᱣᱤᱫ ᱵᱚ ᱫᱚᱦᱚᱭᱟ᱾ ᱪᱮᱫ ᱵᱚ ᱞᱟᱹᱭᱟ? ᱟᱞᱮ ᱫᱚ ᱡᱟᱦᱮᱨ ᱨᱮᱱᱟᱝ ᱫᱟᱨᱮ ᱫᱚ ᱵᱟᱞᱮ ᱢᱟᱜᱟ, ᱚᱠᱚᱭ ᱦᱚᱸ, ᱚᱠᱚᱭ ᱦᱚᱸ ᱵᱟᱠᱚ ᱢᱟᱜᱟ, ᱱᱚᱣᱟ ᱫᱚ ᱟᱞᱮᱭᱟᱜ ᱨᱩᱞ ᱢᱮᱱᱟᱜᱼᱟ᱾ ᱟᱢ ᱚᱠᱟ ᱞᱮᱠᱟᱢ ᱵᱚᱸᱜᱟᱭᱮᱜᱼᱟ, ᱩᱱᱠᱩ ᱥᱟᱶ ᱫᱚ ᱚᱱᱟ ᱫᱚ ᱢᱚᱛᱞᱚᱵ ᱵᱟᱹᱱᱩᱜ ᱟᱱᱟᱝ᱾ ᱱᱚᱣᱟ ᱫᱚ ᱟᱵᱚᱣᱟᱜ ᱯᱟᱨᱥᱚᱱᱟᱞ ᱥᱚᱢᱯᱚᱛᱛᱤ ᱠᱟᱱᱟ, ᱯᱟᱨᱥᱚᱱᱟᱞ ᱡᱤᱱᱤᱥ ᱠᱟᱱᱟ᱾ ᱵᱤᱥᱥᱚ ᱞᱮᱵᱮᱞ ᱨᱮᱫᱚ ᱱᱚᱣᱟ ᱨᱮᱱᱟᱝ, ᱦᱮᱸ, ᱯᱨᱮᱡᱮᱱᱴ ᱠᱮᱜᱼᱟᱢ, ᱟᱸᱡᱚᱢ ᱠᱮᱜᱼᱟᱭ, ᱚᱱᱟ ᱨᱮᱱᱟᱝ ᱵᱷᱮᱞᱩ ᱪᱤᱠᱟᱭ ᱮᱢᱟ? ᱟᱢ ᱤᱱᱵᱷᱟᱭᱨᱚᱱᱢᱮᱱᱴ ᱚᱠᱟ ᱞᱮᱠᱟᱢ ᱵᱟᱧᱪᱟᱣᱮᱜᱼᱟ, ᱱᱚᱣᱟ ᱨᱮᱱᱟᱝ ᱯᱩᱨᱟᱹ ᱯᱞᱟᱱ ᱟᱢ ᱡᱩᱫᱤ ᱚᱱᱟ ᱫᱟᱨᱟᱭ ᱛᱮᱢ ᱩᱫᱩᱜ ᱫᱟᱲᱮᱭᱟᱜᱼᱟ, ᱮᱱᱠᱷᱟᱱ ᱠᱚ ᱢᱮᱱᱟ, ᱩᱭᱦᱟᱹᱨᱟᱠᱚ, ᱟᱪᱪᱷᱟ, ᱴᱷᱤᱠ ᱦᱮ, ᱱᱚᱣᱟ ᱢᱟᱫᱽᱫᱷᱚᱢ ᱛᱮᱦᱚᱸ ᱠᱤᱱᱛᱩ ᱤᱱᱵᱷᱟᱭᱨᱚᱱᱢᱮᱱᱴ ᱵᱟᱧᱪᱟᱣ ᱨᱮᱱᱟᱜ ᱢᱤᱫᱴᱤᱡ ᱩᱯᱟᱹᱭ ᱦᱩᱭ ᱫᱟᱲᱮᱭᱟᱜᱼᱟ᱾ ᱠᱟᱛᱷᱟ ᱠᱟᱱᱟ ᱥᱮ ᱵᱟᱝ? ᱦᱮᱸ, ᱠᱟᱛᱷᱟ ᱫᱚ ᱮᱱᱟᱝ ᱮᱦᱚᱵ ᱠᱷᱚᱱ ᱱᱤᱭᱟᱹ ᱜᱤᱧ ᱢᱮᱱᱟ, ᱟᱵᱚ ᱯᱨᱮᱡᱮᱱᱴᱮᱥᱚᱱ ᱚᱠᱟ ᱡᱤᱱᱤᱥ ᱚᱠᱟ ᱞᱮᱠᱟ ᱵᱚ ᱯᱨᱮᱡᱮᱱᱴᱮᱜᱼᱟ, ᱟᱵᱚᱣᱟᱜ ᱯᱟᱨᱟᱵᱽ ᱯᱩᱱᱟᱹᱭ᱾ ᱜᱚᱢᱠᱮ ᱵᱟᱨ ᱞᱟᱭᱤᱱ ᱛᱮ ᱞᱟᱹᱭ ᱠᱮᱜᱼᱟ, ᱚᱱᱟ ᱵᱟᱨ ᱞᱟᱭᱤᱱ ᱪᱮᱠᱟ ᱟᱵᱚ 200 ᱥᱮ 250 ᱞᱟᱭᱤᱱ ᱵᱚ ᱯᱨᱮᱡᱮᱱᱴᱟ, ᱚᱱᱟ ᱩᱭᱦᱟᱹᱨ ᱦᱩᱭᱩᱜᱼᱟ᱾ ᱥᱮᱵᱟ ᱥᱮᱨᱣᱟ ᱠᱟᱱᱟ᱾ ᱛᱟᱦᱚᱞᱮ ᱚᱠᱟᱨᱮ ᱥᱮᱵᱟ ᱥᱮᱨᱣᱟ ᱚᱠᱟ ᱞᱮᱠᱟᱛᱮ ᱢᱮᱱᱟᱜᱼᱟ, ᱚᱠᱟ ᱞᱮᱠᱟᱛᱮᱢ ᱧᱟᱢ ᱚᱰᱚᱠᱟ? ᱚᱠᱟ ᱚᱠᱟ ᱡᱟᱭᱜᱟ ᱨᱮ ᱟᱵᱚ ᱫᱚ ᱚᱱᱟ ᱵᱚ ᱯᱟᱞᱚᱱᱮᱜᱼᱟ? ᱱᱚᱝᱠᱟᱱᱟᱜ ᱯᱮ ᱩᱭᱦᱟᱹᱨᱮᱜᱼᱟ? ᱩᱭᱦᱟᱹᱨ ᱟᱠᱟᱫ ᱯᱮ? ᱱᱟᱥᱮᱱᱟᱜ ᱫᱚ ᱠᱟᱹᱡ ᱩᱭᱦᱟᱹᱨ ᱯᱮ᱾ ᱛᱮᱦᱮᱧ ᱫᱚ ᱟᱵᱚ ᱡᱚᱛᱚ ᱜᱮ ᱦᱩᱭ ᱫᱟᱲᱮᱭᱟᱜᱼᱟ ᱤᱧᱟᱹᱜ ᱛᱷᱚᱴ ᱥᱟᱞᱟᱜ ᱡᱚᱛᱚ ᱦᱚᱲᱟᱜ ᱛᱷᱚᱴ ᱩᱭᱦᱟᱹᱨ ᱱᱟᱜ ᱵᱟᱝ ᱜᱮ ᱢᱤᱞᱟᱹᱣ ᱫᱟᱲᱮᱭᱟᱜᱼᱟ, ᱚᱱᱟ ᱥᱟᱞᱟᱜ ᱫᱚ ᱤᱧ ᱢᱟᱲᱟᱝ ᱨᱮᱜᱮ ᱤᱠᱟᱹᱧ ᱠᱷᱚᱡᱟ᱾ ᱢᱮᱱᱠᱷᱟᱱ ᱤᱧᱤᱧ ᱢᱚᱱᱮᱭᱟ ᱡᱮ ᱱᱚᱝᱠᱟ ᱡᱩᱫᱤ ᱵᱚ ᱯᱨᱮᱡᱮᱱᱴᱟ, ᱚᱠᱟ ᱡᱟᱭᱜᱟ ᱨᱮᱦᱚᱸ ᱟᱵᱚ ᱫᱚ ᱵᱟᱠᱚ ᱦᱟᱨᱟᱣ ᱫᱟᱲᱮᱭᱟᱵᱚᱱᱟ᱾